ᱥᱟᱹᱜᱩᱱ ᱥᱮᱛᱟᱜ ᱥᱟᱱᱟᱢ ᱠᱚ᱾ ᱛᱮᱦᱮᱧ ᱦᱩᱭᱩᱜ ᱠᱟᱱᱟ 28 ᱢᱟᱨᱪ 2025, ᱟᱨ ᱱᱚᱜᱼᱚ ᱱᱚᱝᱠᱟ ᱦᱩᱲᱩ ᱠᱚᱫᱚᱧ ᱫᱩᱢᱦᱟᱹ ᱵᱟᱲᱟ ᱟᱠᱟᱫᱼᱟ ᱦᱟᱸᱰᱮ ᱱᱟᱰᱮ, ᱪᱮᱫᱟᱜ ᱥᱮ ᱢᱟᱱᱮ ᱧᱤᱫᱟᱹ ᱚᱱᱠᱟ ᱨᱟᱠᱟᱵ ᱞᱮᱫ ᱛᱟᱦᱮᱱᱟᱹᱧ ᱥᱮ ᱧᱤᱫᱟᱹ ᱜᱮ ᱛᱤᱠᱤᱭᱟᱛᱮ᱾ ᱟᱫᱚ ᱧᱤᱫᱟᱹ ᱡᱩᱫᱤᱧ ᱛᱟᱥᱮ ᱠᱟᱜ ᱠᱷᱟᱱ ᱢᱟ ᱚᱥᱩᱵᱤᱫᱷᱟᱜ ᱜᱮᱭᱟ, ᱫᱟᱜ ᱮᱢᱟᱱᱟᱭ ᱟᱨ ᱚᱱᱠᱟ ᱜᱚᱴᱟᱢ ᱯᱟᱥᱱᱟᱣ ᱠᱟᱜᱼᱟ ᱟᱨ ᱥᱟᱸᱜᱮ ᱥᱟᱝ ᱦᱚᱸ ᱥᱟᱢᱴᱟᱣ ᱦᱚᱸ ᱵᱟᱭ ᱜᱟᱱᱚᱜᱼᱟ, ᱦᱟᱹᱨ ᱥᱟᱢᱴᱟᱣ ᱵᱟᱲᱟᱭᱟᱢ ᱥᱮ ᱪᱮᱫ, ᱟᱨ ᱧᱤᱫᱟᱹ ᱡᱟᱹᱯᱤᱫ ᱠᱟᱜ ᱟᱢ ᱵᱮᱨᱮᱫ ᱦᱚᱸ ᱟᱹᱰᱤ ᱟᱸᱴ ᱜᱮ ᱵᱩᱡᱷᱟᱹᱜᱼᱟ᱾ ᱛᱚ ᱚᱸᱰᱮ ᱜᱤᱧ ᱜᱟᱫᱟ ᱞᱮᱜᱼᱟ ᱚᱱᱠᱟ ᱦᱟᱸᱰᱮ ᱱᱟᱰᱮ᱾ ᱤᱱᱟᱹ ᱠᱷᱟᱱ ᱫᱚ ᱪᱮᱫ, ᱰᱟᱭᱨᱮᱠᱴ ᱦᱟᱹᱨ ᱠᱮᱜ ᱟᱢ ᱟᱨᱮᱢ ᱠᱷᱟᱹᱲ ᱠᱮᱜᱼᱟ, ᱚᱱᱟ ᱪᱤᱠᱟᱹ ᱵᱟᱹᱧ ᱤᱭᱟᱹ ᱞᱮᱫ ᱛᱟᱦᱮᱱ᱾ ᱟᱨ ᱤᱱᱟᱹ ᱯᱚᱨᱮ ᱛᱚ ᱚᱱᱟ ᱠᱚᱜᱮ ᱱᱤᱛᱚᱜ ᱤᱧ ᱛᱟᱥᱮ ᱵᱟᱲᱟ ᱠᱮᱜᱼᱟ᱾ ᱟᱨ ᱦᱮᱡ ᱠᱟᱛᱮ ᱵᱤᱴᱤᱧ ᱧᱮᱞᱮ ᱠᱟᱱᱟ ᱫᱚ, ᱢᱟᱱᱮ ᱵᱟᱭ ᱵᱮᱨᱮᱫ ᱟᱠᱟᱱ ᱛᱟᱦᱮᱸᱫ, ᱵᱮᱨᱮᱫ ᱫᱚ ᱵᱮᱨᱮᱫ ᱞᱮᱱᱟᱭ, ᱟᱴᱮᱫ ᱠᱷᱚᱱ ᱵᱟᱝ ᱵᱮᱨᱮᱫ ᱥᱟᱱᱟᱭᱮ ᱠᱟᱱ ᱛᱟᱦᱮᱱᱟ, ᱟᱫᱚ ᱩᱱᱤᱜᱤᱧ ᱵᱮᱨᱮᱫ ᱠᱟᱫᱮᱭᱟ᱾ ᱟᱨ ᱧᱤᱫᱟᱹ ᱫᱚ ᱵᱮᱰ ᱨᱮᱜᱮ ᱞᱮ ᱜᱤᱛᱤᱡ ᱞᱮᱱ ᱛᱟᱦᱮᱱ, ᱢᱮᱱᱠᱷᱟᱱ ᱢᱟᱱᱮ ᱩᱱᱟᱹᱜ ᱡᱳᱨ ᱠᱚᱨᱮᱱᱴ ᱪᱟᱞᱟᱣᱮᱱ ᱠᱷᱟᱱ, ᱩᱫᱽᱜᱟᱹᱨ ᱵᱩᱡᱷᱟᱹᱣᱮᱱ ᱠᱷᱟᱱ ᱫᱚ ᱟᱫᱚ ᱞᱟᱛᱟᱨ ᱛᱮ ᱫᱩᱣᱟᱹᱨ ᱥᱟᱢᱱᱟ ᱨᱮᱞᱮ ᱟᱴᱮᱫ ᱠᱮᱫ ᱛᱮᱞᱮ ᱜᱤᱛᱤᱡ ᱮᱱᱟᱞᱮ᱾ ᱟᱨ ᱤᱱᱟᱹ ᱯᱚᱨᱮ ᱛᱮ ᱵᱤᱴᱤ ᱤᱧᱤᱧ ᱵᱮᱨᱮᱫ ᱵᱟᱲᱟ ᱠᱟᱫᱮ ᱛᱤᱧ ᱚᱱᱟ ᱠᱚᱧ ᱥᱟᱢᱴᱟᱣ ᱵᱟᱲᱟ ᱠᱮᱜᱼᱟ᱾ ᱟᱨ ᱵᱤᱴᱤᱧ ᱢᱮᱛᱟ ᱫᱮᱭᱟ, ᱟᱨ ᱱᱤᱛᱚᱜ ᱠᱮᱠ ᱜᱮ ᱡᱚᱢ ᱢᱮ, ᱪᱮᱫᱟᱜ ᱥᱮ ᱱᱤᱛᱚᱜ ᱵᱟᱹᱧ ᱥᱚᱢᱚᱭᱚᱜ ᱠᱟᱱᱟ ᱟᱡ ᱞᱟᱹᱜᱤᱫ ᱡᱟᱦᱟᱱᱟᱜ ᱵᱮᱱᱟᱣ ᱠᱚ᱾ ᱚᱱᱟ ᱪᱤᱠᱟᱹᱛᱮ ᱟᱡ ᱠᱮᱠ ᱜᱤᱧ ᱮᱢᱟ ᱫᱮᱭᱟ ᱟᱨ ᱥᱩᱱᱩᱢ ᱠᱚᱜᱮᱧ ᱚᱡᱚᱜ ᱵᱟᱲᱟ ᱠᱟᱫᱮᱭᱟ᱾ ᱥᱩᱱᱩᱢ ᱠᱚ ᱚᱡᱚᱜ ᱯᱟᱨᱪᱟ ᱵᱟᱲᱟ ᱠᱟᱛᱮ ᱟᱡ ᱵᱚᱦᱚᱜ ᱩᱵ ᱤᱧ ᱪᱩᱨᱠᱤ ᱠᱟᱫᱮᱭᱟ ᱵᱟᱨ ᱫᱷᱟᱨᱮ᱾ ᱟᱨ ᱧᱮᱞ ᱫᱟᱲᱮᱭᱟᱭ ᱠᱟᱱᱟ ᱯᱮ ᱪᱮᱫ ᱞᱮᱠᱟᱜ ᱠᱟᱱᱟᱭ ᱩᱱᱤ ᱜᱤᱫᱽᱨᱟᱹ ᱫᱚ ᱥᱮ, ᱟᱨ ᱠᱟᱹᱴᱤᱡ ᱜᱤᱫᱽᱨᱟᱹ ᱫᱚ ᱤᱱᱠᱟᱹ ᱜᱮ᱾ ᱛᱚ ᱩᱱᱤ ᱡᱚᱢ ᱠᱚᱧ ᱮᱢ ᱵᱟᱲᱟ ᱟᱫᱮ ᱛᱮ ᱟᱡᱟᱜ ᱪᱩᱨᱠᱤ ᱜᱮ ᱵᱟᱨᱭᱟᱧ ᱵᱮᱱᱟᱣ ᱠᱟᱜ᱾ ᱩᱵ ᱫᱚ ᱠᱟᱹᱡ ᱠᱟᱹᱡ ᱡᱷᱟᱹᱞᱚᱜ ᱠᱟᱱ ᱛᱟᱭᱟ, ᱢᱟᱱᱮ ᱯᱩᱨᱟᱹ ᱦᱚᱸ ᱵᱟᱝ ᱡᱷᱟᱹᱞ ᱠᱟᱱ ᱛᱟᱭᱟ ᱥᱮ ᱯᱩᱨᱟᱹ ᱦᱚᱸ ᱵᱟᱝ ᱠᱷᱟᱴᱚ ᱛᱟᱭᱟ᱾ ᱛᱚ ᱪᱩᱨᱠᱤ ᱜᱟᱱᱚᱜ ᱠᱟᱱ ᱛᱟᱭᱟ ᱡᱮᱛᱮ ᱵᱮᱲᱟ, ᱟᱫᱚᱧ ᱪᱩᱨᱠᱤ ᱧᱚᱜ ᱠᱟᱭ ᱠᱟᱱᱟ᱾ ᱱᱤᱝᱠᱟᱹ ᱛᱮᱦᱚᱸ ᱟᱡ ᱦᱚᱸ ᱤᱧ ᱞᱮᱠᱟᱜᱮ ᱯᱤᱴᱤ ᱩᱵ ᱠᱟᱱ ᱛᱟᱭᱟ᱾ ᱛᱚ ᱟᱡ ᱚᱸᱰᱮ ᱡᱚᱢ ᱵᱟᱲᱟᱭᱮᱫᱼᱟ᱾ ᱟᱨ ᱟᱹᱰᱤ ᱟᱭᱢᱟ ᱟᱭᱢᱟ ᱥᱟᱨᱦᱟᱣ, ᱟᱯᱮ ᱵᱞᱚᱜ ᱵᱷᱤᱰᱤᱭᱳ ᱦᱚᱸ ᱟᱹᱰᱤ ᱡᱳᱨ ᱯᱮ ᱥᱟᱯᱳᱨᱴ ᱟᱠᱟᱫ ᱛᱤᱧᱟ, ᱚᱱᱟ ᱪᱤᱠᱟᱹᱛᱮ᱾ ᱛᱚ ᱱᱩᱭ ᱥᱟᱡᱟᱣ ᱵᱟᱲᱟ ᱠᱟᱛᱮ ᱟᱡ ᱵᱟᱵᱟ ᱥᱟᱞᱟᱜ ᱤᱧ ᱵᱷᱮᱡᱟ ᱜᱚᱫ ᱠᱟᱫᱮᱭᱟ ᱚᱝᱜᱚᱱᱵᱟᱲᱤ ᱛᱮ, ᱟᱨ ᱟᱡ ᱵᱟᱵᱟᱭ ᱤᱫᱤ ᱦᱚᱴᱚ ᱠᱟᱫᱮᱭᱟᱭ ᱚᱝᱜᱚᱱᱵᱟᱲᱤ᱾ ᱟᱨ ᱟᱞᱮ ᱚᱝᱜᱚᱱᱵᱟᱲᱤ ᱢᱟ ᱠᱟᱹᱴᱤᱡ ᱥᱟᱺᱜᱤᱧ ᱜᱮ ᱛᱟᱦᱮᱱ, ᱚᱱᱟ ᱪᱤᱠᱟᱹᱛᱮ ᱤᱫᱤ ᱦᱚᱴᱚ ᱦᱩᱭᱮᱱᱟ᱾ ᱟᱨ ᱱᱚᱝᱠᱟ ᱦᱚᱸ ᱫᱤᱱ ᱫᱷᱟᱨᱟ ᱜᱮ ᱤᱫᱤ ᱦᱚᱴᱚ ᱠᱟᱭᱟ, ᱢᱤᱢᱤᱫ ᱫᱤᱱ ᱫᱚ ᱛᱟᱲᱟᱢ ᱛᱮ ᱪᱟᱞᱟᱜ ᱜᱮᱭᱟ, ᱯᱩᱨᱟᱹ 1 ᱠᱤᱞᱳᱢᱤᱴᱟᱨ ᱜᱟᱱ ᱦᱩᱭᱩᱜᱼᱟ ᱚᱝᱜᱚᱱᱵᱟᱲᱤ, ᱩᱱᱟᱹᱜ ᱥᱟᱺᱜᱤᱧ ᱨᱮ ᱛᱟᱠᱚ᱾ ᱛᱚ ᱚᱱᱟ ᱦᱚᱸ ᱴᱨᱮᱱ ᱞᱟᱭᱤᱱ ᱯᱟᱨᱚᱢ ᱨᱮ, ᱛᱚ ᱤᱫᱤ ᱦᱚᱴᱚ ᱜᱮ ᱠᱟᱹᱡ ᱥᱮᱯᱴᱤ ᱫᱷᱟᱨᱟ ᱵᱩᱡᱷᱟᱹᱜᱼᱟ᱾ ᱟᱨ ᱟᱡᱛᱮ ᱪᱟᱞᱟᱜ ᱫᱚ ᱠᱟᱹᱡ ᱦᱟᱹᱣᱲᱤ ᱜᱮᱭᱟᱭ ᱵᱤᱴᱤ, ᱦᱟᱱᱛᱮ ᱱᱟᱛᱮ ᱫᱟᱹᱲ ᱟᱹᱪᱩᱨᱚᱜ ᱜᱮᱭᱟ᱾ ᱟᱨ ᱩᱱᱟᱹᱜ ᱜᱤᱫᱽᱨᱟᱹ ᱠᱚ ᱤᱫᱤ ᱠᱚᱣᱟ ᱥᱮ, ᱚᱱᱟ ᱪᱤᱠᱟᱹ᱾ ᱟᱨ ᱱᱚᱛᱮ ᱨᱮᱫᱚ ᱫᱟᱠᱟ ᱟᱨ ᱦᱩᱲᱩ ᱦᱮᱰᱮᱡ ᱞᱟᱹᱜᱤᱫ ᱢᱤᱫ ᱫᱟᱜ ᱤᱧ ᱵᱟᱥᱟᱝ ᱠᱟᱜ ᱛᱟᱦᱮᱱ᱾ ᱟᱨ ᱱᱚᱛᱮ ᱨᱮ ᱚᱱᱟ ᱠᱷᱟᱢ ᱟᱹᱲᱩ ᱠᱚᱜᱮ, ᱚᱱᱟ ᱠᱚᱜᱮ ᱜᱮᱫ ᱵᱟᱲᱟ ᱦᱩᱭᱩᱜ ᱠᱟᱱ ᱛᱟᱦᱮᱱ, ᱚᱱᱟ ᱜᱮ ᱱᱟᱦᱟᱜ ᱩᱛᱩ ᱦᱩᱭᱩᱜᱼᱟ ᱛᱮᱦᱮᱧ ᱫᱚ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱵᱟᱲᱜᱮ ᱨᱮ ᱵᱟᱵᱟ ᱪᱟᱥ ᱞᱮᱫ ᱛᱮ ᱱᱚᱣᱟ ᱠᱚ ᱡᱚᱢ ᱧᱟᱢᱚᱜ ᱠᱟᱱᱟ, ᱵᱟᱝᱠᱷᱟᱱ ᱠᱤᱨᱤᱧ ᱟᱛᱮ ᱡᱚᱢ ᱫᱚ ᱠᱟᱹᱡ ᱫᱟᱢ ᱜᱮ ᱯᱟᱲᱟᱜᱼᱟ᱾ ᱟᱨ ᱱᱚᱣᱟ ᱠᱚ ᱜᱮᱫ ᱦᱩᱭ ᱵᱟᱲᱟ ᱠᱟᱛᱮ ᱤᱧ ᱚᱱᱟ ᱦᱩᱲᱩ ᱡᱟᱦᱟᱸᱧ ᱫᱟᱜ ᱤᱧ ᱵᱟᱥᱟᱝ ᱞᱮᱫ ᱛᱟᱦᱮᱱ, ᱦᱩᱲᱩ ᱢᱟᱱᱮ ᱦᱮᱰᱮᱡ ᱞᱟᱹᱜᱤᱫ, ᱚᱱᱟᱜᱮ ᱠᱟᱹᱡ ᱦᱩᱲᱩᱧ ᱵᱷᱟᱯ ᱞᱟᱹᱜᱤᱫ ᱛᱮ ᱦᱩᱲᱩ ᱚᱱᱟ ᱨᱤᱧ ᱥᱚᱝ ᱵᱟᱲᱟ ᱠᱮᱜᱼᱟ᱾ ᱛᱚ ᱠᱟᱹᱴᱤᱡ ᱠᱟᱹᱴᱤᱡ ᱩᱰᱤᱞ ᱞᱮᱠᱟᱱ ᱴᱷᱮᱠᱟ ᱛᱤᱧ ᱩᱵ ᱠᱚᱢ ᱠᱮᱜᱼᱟ ᱢᱟᱲᱟᱝ, ᱢᱟᱱᱮ ᱢᱤᱫ ᱵᱚᱥᱛᱟ ᱦᱩᱲᱩ ᱢᱤᱫ ᱡᱮᱠᱷᱟ ᱨᱮ ᱦᱮᱰᱮᱡ ᱜᱟᱱᱚᱜᱼᱟ᱾ ᱛᱚ ᱢᱤᱫ ᱵᱚᱥᱛᱟ ᱨᱮ ᱢᱤᱱᱤᱢᱟᱢ 50 ᱠᱮᱡᱤ ᱜᱟᱱ ᱛᱟᱦᱮᱱᱟ ᱦᱩᱲᱩ᱾ ᱛᱚ ᱱᱚᱰᱮ ᱫᱩᱞ ᱠᱮᱜ ᱟᱹᱧ ᱰᱟᱭᱨᱮᱠᱴ ᱵᱚᱥᱛᱟ ᱛᱮᱜᱮ᱾ ᱤᱱᱟᱹ ᱯᱚᱨᱮᱛᱮ ᱫᱟᱠᱟ ᱦᱚᱸᱧ ᱠᱷᱟᱸᱡᱚ ᱞᱮᱫ ᱛᱟᱦᱮᱱ ᱪᱟᱣᱞᱮ ᱠᱚ ᱢᱟᱲᱟᱝ ᱨᱮ᱾ ᱛᱚ ᱱᱚᱛᱮ ᱨᱮ ᱢᱤᱫ ᱥᱮᱱᱛᱮ ᱦᱩᱭᱩᱜ ᱠᱟᱱ ᱛᱤᱧ ᱛᱟᱦᱮᱱ ᱫᱟᱠᱟ ᱟᱨ ᱦᱩᱲᱩ᱾ ᱟᱨ ᱱᱚᱛᱮ ᱨᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱱᱟ ᱠᱷᱟᱢ ᱟᱹᱞᱩ ᱠᱚ ᱟᱨ ᱠᱷᱟᱰᱟ ᱠᱚ ᱢᱮᱥᱟ ᱠᱟᱛᱮ ᱢᱤᱫᱴᱟᱝ ᱜᱷᱟᱱᱴᱟ ᱩᱛᱩ, ᱟᱨ ᱱᱚᱛᱮ ᱨᱮ ᱫᱟᱹᱞ ᱩᱛᱩ, ᱨᱟᱦᱮᱲ ᱫᱟᱹᱞ᱾ ᱟᱨ ᱵᱟᱵᱟ ᱛᱟᱹᱠᱤᱱ ᱞᱟᱹᱜᱤᱫ ᱨᱩᱴᱤ ᱟᱨ ᱵᱮᱱᱟᱣ ᱞᱮᱫ ᱛᱟᱦᱮᱱᱤᱧ ᱱᱟᱥᱛᱟ ᱨᱮᱫᱚ᱾ ᱛᱚ ᱱᱟᱥᱛᱟ ᱨᱮᱢᱟ ᱱᱚᱣᱟ ᱵᱮᱱᱟᱣ ᱦᱩᱭ ᱞᱮᱱ ᱛᱟᱦᱮᱱ, ᱦᱟᱱᱛᱮ ᱨᱮ ᱫᱟᱠᱟ ᱦᱚᱸ ᱤᱥᱤᱱᱚᱜ ᱠᱟᱱ ᱛᱤᱧ ᱛᱟᱦᱮᱱ᱾ ᱛᱚ ᱫᱟᱠᱟ ᱦᱚᱸᱧ ᱟᱬᱜᱚ ᱤᱫᱤ ᱞᱮᱫ ᱛᱟᱦᱮᱱ᱾ ᱟᱨ ᱱᱚᱜᱼᱚ ᱱᱚᱣᱟ ᱦᱩᱭᱩᱜ ᱠᱟᱱᱟ ᱦᱩᱲᱩ᱾ ᱛᱚ ᱦᱩᱲᱩ ᱵᱷᱟᱯ ᱦᱩᱭᱮᱱ ᱛᱤᱧ ᱠᱷᱟᱱ ᱫᱚ ᱫᱟᱜ ᱠᱟᱹᱡ ᱤᱧ ᱫᱩᱞ ᱯᱮᱨᱮᱡ ᱠᱮᱜᱼᱟ᱾ ᱤᱱᱟᱹ ᱯᱚᱨᱮᱛᱮ ᱮᱱᱟᱝ ᱥᱮᱛᱟᱜ ᱡᱟᱦᱟᱸᱧ ᱛᱟᱥᱮ ᱞᱮᱫ ᱛᱟᱦᱮᱱ, ᱚᱱᱟ ᱪᱷᱟᱛᱚ ᱛᱮ ᱦᱩᱲᱩ ᱪᱟᱞᱟᱣ ᱛᱤᱧ ᱧᱮᱞ ᱠᱮᱜᱼᱟ᱾ ᱟᱨ ᱮᱱᱟᱝ ᱫᱚ ᱮᱛᱟᱝ ᱮᱛᱟᱝ ᱤᱧ ᱛᱟᱥᱮ ᱞᱮᱫ ᱛᱟᱦᱮᱱ, ᱱᱤᱛᱚᱜ ᱫᱚ ᱡᱚᱜ ᱥᱟᱢᱴᱟᱣ ᱛᱮ ᱫᱩᱥᱨᱟᱹ ᱚᱱᱟ ᱟᱨᱦᱚᱸ ᱛᱟᱥᱮ ᱨᱩᱣᱟᱹᱲ ᱦᱩᱭᱩᱜᱼᱟ᱾ ᱟᱨ ᱩᱱᱟᱹᱜ ᱮᱛᱟᱝ ᱡᱩᱫᱤ ᱛᱟᱥᱮ ᱠᱟᱜ ᱟᱢ ᱟᱨ ᱵᱟᱢ ᱩᱞᱴᱟᱹᱣ ᱟᱹᱪᱩᱨᱟᱜ ᱠᱷᱟᱱ ᱱᱟᱦᱟᱜ ᱴᱟᱴᱟᱜᱼᱟ᱾ ᱛᱚ ᱱᱤᱛᱚᱜ ᱫᱚ ᱠᱟᱹᱡ ᱫᱷᱟᱨᱟ ᱡᱚᱜ ᱥᱟᱢᱴᱟᱣ ᱛᱮ ᱫᱟᱹᱨᱭᱟᱹ ᱫᱷᱟᱨᱟ ᱛᱟᱥᱮ ᱦᱩᱭᱩᱜᱼᱟ᱾ ᱟᱫᱚ ᱚᱱᱟᱜᱤᱧ ᱡᱚᱜ ᱥᱟᱢᱴᱟᱣ ᱠᱮᱫ ᱛᱤᱧ ᱛᱟᱥᱮ ᱧᱚᱜ ᱠᱮᱜᱼᱟ᱾ ᱟᱨ ᱩᱱᱟᱹᱜ ᱜᱟᱱ ᱥᱟᱯᱳᱨᱴ ᱯᱮ ᱮᱢᱟᱦᱟᱫ ᱛᱤᱧ ᱠᱷᱟᱹᱛᱤᱨ ᱤᱧᱟᱹᱜ ᱯᱷᱟᱥᱴ ᱵᱞᱚᱜ ᱟᱹᱰᱤ ᱡᱳᱨᱤᱧ ᱠᱩᱥᱤᱭᱮᱱᱟ᱾ ᱛᱚ ᱡᱚᱛᱚ ᱦᱚᱲ ᱠᱚᱜᱮ ᱟᱭᱢᱟ ᱥᱟᱨᱦᱟᱣ, ᱱᱚᱝᱠᱟ ᱜᱮ ᱠᱟᱹᱴᱤᱡ ᱠᱟᱹᱴᱤᱡ ᱥᱟᱯᱳᱨᱴ ᱤᱢᱟᱹᱧ ᱯᱮ᱾ ᱟᱨ ᱦᱟᱣᱩᱥ ᱣᱟᱭᱤᱯ ᱠᱚ ᱢᱟᱯᱮ ᱵᱟᱲᱟᱭᱟᱯᱮ, ᱚᱲᱟᱜ ᱨᱮᱱᱟᱜ ᱠᱟᱹᱢᱤ ᱨᱮᱜᱮ ᱪᱷᱟᱸᱫᱟ ᱨᱮᱜᱮ ᱵᱚᱱ ᱛᱟᱦᱮᱱᱟᱵᱚᱱ᱾ ᱛᱚ ᱟᱨ ᱡᱟᱦᱟᱱᱟᱜ ᱦᱚᱸ ᱟᱹᱛᱩ ᱫᱤᱥᱚᱢ ᱨᱮ ᱛᱟᱦᱮᱸ ᱠᱟᱛᱮ ᱱᱚᱜᱼᱚᱭ ᱡᱮ ᱢᱟᱱᱮ ᱢᱳᱴᱤᱵᱷᱮᱥᱚᱱᱟᱞ ᱵᱷᱤᱰᱤᱭᱳ ᱠᱚᱧ ᱵᱮᱱᱟᱣᱮᱫ ᱛᱟᱦᱮᱱ, ᱚᱱᱟ ᱦᱚᱸ ᱦᱚᱲ ᱪᱮᱛᱟᱱ ᱨᱮ ᱠᱟᱹᱡ ᱟᱸᱪ ᱦᱮᱡ ᱮᱱᱟ᱾ ᱛᱚ ᱤᱧ ᱞᱟᱹᱭᱮᱫᱼᱟ, ᱪᱮᱫᱟᱜ ᱦᱚᱲᱟᱜ ᱨᱚᱲᱮᱢ ᱟᱸᱡᱚᱢᱟ? ᱛᱚ ᱱᱚᱜᱼᱚᱭ ᱱᱚᱝᱠᱟ ᱥᱤᱛᱩᱝ ᱛᱮ ᱢᱟᱱᱮ ᱤᱱᱟᱹ ᱛᱟᱥᱮ ᱛᱮᱜᱮ ᱪᱮᱫ ᱞᱮᱠᱟ ᱠᱟᱹᱞᱩᱜ ᱵᱟᱹᱞᱩᱜ ᱜᱮ ᱵᱩᱡᱷᱟᱹᱣ ᱪᱟᱵᱟᱭᱮᱱᱟ᱾ ᱤᱱᱟᱹ ᱯᱚᱨᱮ ᱵᱤᱴᱤᱧ ᱩᱢ ᱯᱟᱨᱪᱟ ᱠᱮᱫᱮᱭᱟ, ᱟᱡ ᱦᱚᱸ ᱚᱝᱜᱚᱱᱵᱟᱲᱤ ᱠᱷᱚᱱ ᱨᱩᱣᱟᱹᱲ ᱦᱮᱡ ᱮᱱᱟᱭ᱾ ᱟᱨ ᱩᱢ ᱯᱟᱨᱪᱟ ᱵᱟᱲᱟ ᱠᱟᱛᱮ ᱴᱤᱠᱞᱤ ᱵᱟᱲᱟ ᱠᱟᱫᱮ ᱛᱤᱧ ᱩᱱᱤᱧ ᱢᱮᱛᱟᱭ ᱠᱟᱱᱟ, "ᱟᱢ ᱫᱚ ᱡᱚᱢ ᱟᱛᱮ ᱡᱟᱹᱯᱤᱫ ᱢᱮ᱾" ᱛᱚ ᱡᱚᱢ ᱠᱟᱹᱡ ᱤᱧ ᱮᱢᱟ ᱫᱮ ᱠᱷᱟᱱ ᱫᱚ ᱥᱟᱡᱟᱣ ᱵᱟᱲᱟ ᱠᱟᱛᱮ ᱩᱱᱤ ᱜᱤᱫᱽᱨᱟᱹ ᱦᱚᱸᱭ ᱡᱟᱹᱯᱤᱫ ᱠᱮᱜᱼᱟᱭ᱾ ᱟᱨ ᱩᱱᱤ ᱡᱟᱹᱯᱤᱫ ᱠᱮᱫ ᱯᱚᱨᱮ ᱫᱚ ᱤᱧ ᱟᱨ ᱫᱩᱥᱨᱟᱹᱧ ᱪᱟᱞᱟᱣᱮᱱᱟ, ᱢᱟᱱᱮ ᱤᱱᱟᱹᱛᱮ ᱦᱩᱭᱱᱟ 10-15 ᱢᱤᱱᱤᱴ᱾ ᱛᱚ ᱤᱱᱟᱹᱜ ᱛᱮ ᱥᱚᱠᱛᱚ ᱥᱤᱛᱩᱝ ᱦᱚᱸ ᱥᱤᱛᱩᱝ ᱮᱫ ᱛᱟᱦᱮᱱ, ᱟᱫᱚ ᱚᱱᱟ ᱦᱩᱲᱩ ᱠᱚᱜᱮᱧ ᱦᱟᱹᱨ ᱥᱟᱢᱴᱟᱣ ᱟᱹᱜᱩ ᱠᱟᱜᱼᱟ᱾ ᱡᱟᱹᱥᱛᱤ ᱜᱷᱟᱹᱲᱤᱡ ᱛᱟᱦᱮᱸ ᱞᱮᱱᱠᱷᱟᱱ ᱜᱮ ᱯᱩᱨᱟᱹ ᱴᱟᱴᱟᱣ ᱩᱛᱟᱹᱨᱚᱜᱼᱟ, ᱨᱟᱹᱯᱩᱫᱚᱜᱼᱟ ᱠᱷᱟᱹᱞᱤ᱾ ᱟᱨ ᱱᱚᱜᱼᱚ ᱱᱚᱛᱮ ᱧᱮᱞ ᱫᱟᱲᱮᱭᱟᱜ ᱠᱟᱱᱟ ᱦᱩᱲᱩ ᱢᱟᱹᱨᱤᱪ, ᱱᱚᱜᱼᱚ ᱱᱚᱣᱟ ᱦᱚᱸ ᱛᱟᱥᱮ ᱦᱩᱭᱱᱟ᱾ ᱟᱨ ᱤᱱᱟᱹᱜ ᱛᱮ ᱟᱡ ᱵᱟᱵᱟ ᱠᱟᱹᱡ ᱡᱚᱢᱤᱧ ᱮᱢᱟ ᱫᱮᱭᱟ᱾ ᱟᱨ ᱵᱤᱴᱤ ᱧᱮᱞᱮ ᱯᱮ, ᱩᱱᱤ ᱮᱵᱷᱮᱱ ᱠᱟᱱᱛᱮ ᱚᱠᱟᱨᱮ ᱞᱟᱛᱟᱨ ᱨᱮ ᱵᱚᱞᱚ ᱟᱠᱟᱱᱟᱭ ᱯᱩᱥᱤ ᱞᱮᱠᱟ ᱟᱡ ᱜᱮ᱾ ᱛᱚ ᱱᱚᱣᱟ ᱜᱟᱫᱟ ᱢᱟ ᱞᱟᱛᱟᱨ ᱨᱮᱜᱮ ᱛᱟᱦᱮᱱ ᱠᱟᱱᱟ, ᱵᱟᱞᱮ ᱟᱴᱮᱫᱮᱜᱼᱟ ᱞᱮ᱾ ᱟᱨ ᱚᱸᱰᱮ ᱜᱮ ᱩᱱᱤ ᱫᱚ ᱫᱤᱱ ᱜᱮ ᱥᱮᱛᱟᱜ ᱨᱮ ᱡᱟᱦᱟᱸ ᱛᱤᱱ ᱨᱮᱜᱮ ᱵᱚᱞᱚ ᱠᱚᱜᱼᱟ ᱚᱸᱰᱮ ᱜᱮ᱾ ᱟᱨ ᱤᱱᱟᱹ ᱯᱚᱨᱮᱛᱮ ᱰᱟᱹᱝᱨᱤ ᱦᱚᱸ ᱛᱚᱞ ᱨᱮᱜᱮ ᱞᱮ ᱫᱚᱦᱚᱭᱮᱫ ᱠᱤᱱᱟ, ᱛᱚ ᱵᱩᱥᱩᱵ ᱠᱚᱞᱮ ᱮᱢᱟ ᱠᱤᱱ ᱠᱟᱱᱟ, ᱚᱱᱟ ᱪᱤᱠᱟᱹ ᱫᱟᱜ ᱠᱟᱹᱡ ᱤᱧ ᱮᱢ ᱧᱚᱜᱟᱜ ᱠᱤᱱᱟ᱾ ᱟᱨ ᱛᱚᱞ ᱟᱠᱟᱱ ᱡᱚᱱᱛᱩ ᱦᱚᱸ ᱵᱟᱢ ᱮᱢᱟᱭ ᱠᱷᱟᱱ ᱚᱠᱚᱭ ᱮᱢᱟᱭᱟ? ᱤᱱᱟᱹ ᱢᱟᱱᱮ ᱜᱤᱛᱤᱡ ᱵᱟᱲᱟ ᱧᱚᱜ ᱠᱟᱛᱮ ᱡᱤᱨᱟᱹᱣ ᱵᱟᱲᱟᱭᱮᱱᱟᱹᱧ ᱢᱤᱫ ᱜᱷᱟᱹᱲᱤᱡ, ᱤᱱᱟᱹ ᱯᱚᱨᱮᱛᱮ ᱟᱨᱦᱚᱸ ᱨᱟᱪᱟ ᱠᱚᱦᱚᱸ ᱜᱩᱨᱤᱡ ᱯᱷᱟᱨᱪᱟ ᱵᱟᱲᱟ ᱦᱩᱭᱱᱟ, 3ᱴᱟ ᱜᱟᱱ ᱦᱩᱭᱮᱱ ᱠᱷᱟᱱ ᱫᱚ᱾ ᱛᱚ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱮ ᱨᱟᱪᱟ, ᱢᱟᱱᱮ ᱦᱚᱞᱟᱧ ᱞᱟᱹᱭᱮᱫ ᱛᱟᱦᱮᱱ ᱥᱮ ᱥᱚᱠᱛᱚ ᱫᱷᱩᱲᱤ ᱠᱟᱱᱟ᱾ ᱟᱫᱚ ᱚᱱᱠᱟ ᱜᱩᱨᱤᱡ ᱦᱚᱸ ᱵᱟᱭ ᱥᱟᱵ ᱥᱟᱹᱛᱮᱜᱼᱟ᱾ ᱟᱫᱚ ᱚᱱᱟ ᱠᱚᱜᱮ ᱵᱮᱥ ᱞᱮᱠᱟ ᱜᱩᱨᱤᱡ ᱯᱷᱟᱨᱪᱟ ᱵᱟᱲᱟ ᱦᱩᱭᱱᱟ᱾ ᱠᱟᱹᱡ ᱪᱩᱞᱩᱝ ᱜᱩᱨᱤᱡ ᱞᱮᱠᱷᱟᱱ ᱫᱚ ᱚᱱᱟ ᱫᱷᱩᱲᱤ ᱠᱚᱨᱮ ᱦᱚᱸ ᱢᱮᱴᱟᱜᱼᱟ, ᱡᱚᱜ ᱵᱟᱲᱟ ᱠᱟᱹᱡ ᱯᱷᱟᱨᱪᱟ ᱫᱷᱟᱨᱟ ᱵᱩᱡᱷᱟᱹᱜᱼᱟ᱾ ᱛᱚ ᱚᱱᱟᱜᱮ ᱜᱩᱨᱤᱡ ᱦᱩᱭᱮᱱᱟ᱾ ᱟᱨ ᱱᱚᱜᱼᱚ ᱱᱚᱝᱠᱟ ᱠᱟᱹᱴᱤᱡ ᱢᱟᱹᱴᱤᱡ ᱠᱟᱹᱢᱤ ᱠᱚᱢᱟ ᱪᱟᱹᱞᱩ ᱠᱚᱜ ᱛᱟᱵᱚᱱ ᱜᱮᱭᱟ ᱞᱟᱭᱤᱯᱷ ᱨᱮ, ᱟᱨ ᱵᱟᱢ ᱠᱟᱹᱢᱤ ᱞᱮᱠᱷᱟᱱ ᱦᱚᱸ ᱵᱟᱭ ᱜᱟᱱᱚᱜ ᱠᱟᱱᱟ ᱥᱮ ᱱᱟᱦᱟᱜ᱾ ᱛᱚ ᱱᱚᱜᱼᱚ ᱱᱚᱝᱠᱟ ᱚᱲᱟᱜ ᱠᱚᱨᱮᱱᱟᱜ ᱠᱟᱹᱢᱤ ᱠᱚᱜᱮ᱾ ᱟᱨ ᱱᱚᱝᱠᱟ ᱞᱟᱹᱭᱮᱫ ᱜᱤᱭᱟᱹᱧ ᱠᱤ ᱢᱟᱱᱮ ᱡᱟᱦᱟᱱᱟᱜ ᱠᱚ ᱢᱚᱱᱮᱨᱮ ᱩᱭᱦᱟᱹᱨ ᱦᱤᱡᱩᱜ ᱠᱚᱜᱼᱟ, ᱛᱚ ᱮᱰᱤᱴᱤᱝ ᱠᱚ ᱵᱟᱠᱷᱨᱟ ᱠᱚ ᱥᱚᱢᱚᱭ ᱠᱚ᱾ ᱟᱫᱚ ᱮᱰᱤᱴᱤᱝ ᱪᱮᱫ ᱮᱢ ᱮᱰᱤᱴᱤᱝᱟ, ᱟᱵᱚ ᱡᱟᱦᱟᱸ ᱱᱮᱪᱟᱨᱟᱞ ᱤᱭᱟᱹ ᱤᱱᱟᱹ ᱠᱚᱜᱮ ᱠᱚᱨᱟᱣ ᱦᱩᱭᱩᱜᱼᱟ, ᱪᱮᱫᱟᱜ ᱥᱮ ᱥᱚᱢᱚᱭ ᱵᱟᱭ ᱥᱚᱢᱵᱷᱚᱵ ᱠᱟᱱᱟ᱾ ᱟᱨ ᱡᱟᱦᱟᱸ ᱥᱚᱢᱵᱷᱚᱵ ᱠᱟᱱᱟ ᱚᱱᱟ ᱜᱮ ᱠᱚᱨᱟᱣ ᱢᱮ, ᱵᱟᱠᱚ ᱞᱟᱹᱭᱟ ᱠᱚ ᱥᱮ, ᱢᱟᱱᱮ ᱡᱟᱦᱟᱸ ᱞᱮᱠᱟ ᱟᱢ ᱴᱷᱮᱱ ᱡᱟᱦᱟᱸ ᱥᱛᱷᱤᱛᱤ ᱨᱮ ᱢᱮᱱᱟᱜ ᱢᱮᱭᱟ ᱚᱱᱟ ᱥᱛᱷᱤᱛᱤ ᱨᱮᱜᱮ ᱤᱱᱟᱹ ᱠᱷᱚᱱᱟᱜ ᱩᱰᱩᱠ ᱨᱮᱱᱟᱜ ᱪᱮᱥᱴᱟᱭ ᱢᱮ, ᱛᱚ ᱫᱟᱲᱮᱭᱟᱜ ᱜᱮᱭᱟᱢ᱾ ᱛᱚ ᱱᱚᱰᱮ ᱱᱚᱜᱼᱚᱭ ᱱᱟᱦᱟᱜ ᱜᱩᱨᱤᱡ ᱦᱚᱸ ᱪᱟᱵᱟᱜ ᱠᱟᱱ ᱛᱟᱵᱚᱱᱟ, ᱦᱟᱱᱛᱮᱧ ᱜᱩᱨᱤᱡ ᱟᱹᱜᱩ ᱟᱠᱟᱫᱼᱟ᱾ ᱟᱨ ᱱᱮᱛᱟᱨᱟᱜ ᱜᱩᱨᱤᱡ ᱨᱮᱱᱟᱜ ᱱᱚᱣᱟ ᱤᱭᱟᱹ ᱠᱟᱱᱟ ᱠᱤ ᱛᱚᱞ ᱰᱟᱹᱝᱨᱤ ᱥᱮ ᱴᱳᱴᱟᱞᱤ ᱜᱩᱨᱤᱡ ᱞᱮᱠᱟ ᱜᱮ ᱵᱟᱭ ᱧᱮᱞᱚᱜᱼᱟ, ᱚᱱᱠᱟ ᱜᱮ ᱟᱨᱦᱚᱸ ᱯᱩᱸᱰ ᱜᱮ ᱧᱮᱞᱚᱜᱼᱟ᱾ ᱛᱚ ᱱᱚᱣᱟ ᱠᱚ ᱜᱩᱨᱤᱡ ᱪᱟᱵᱟ ᱵᱟᱲᱟ ᱠᱟᱛᱮ ᱟᱨᱦᱚᱸ ᱤᱱᱟᱹᱜ ᱛᱮᱜᱮ ᱫᱚᱠᱟᱱ ᱠᱚ ᱦᱮᱡ ᱮᱱᱟ᱾ ᱫᱚᱠᱟᱱ ᱠᱚ ᱦᱚᱦᱚ ᱟᱹᱫᱤᱧ ᱠᱷᱟᱱ ᱫᱚ ᱟᱫᱚᱧ ᱢᱮᱱᱮᱫᱼᱟ ᱦᱟᱯᱮᱧ ᱡᱮᱨᱚᱠᱥ ᱟᱠᱚ ᱜᱮ᱾ ᱛᱚ ᱡᱮᱨᱚᱠᱥ ᱠᱚ ᱤᱧ ᱡᱮᱨᱚᱠᱥ ᱟᱫ ᱠᱚᱣᱟ᱾ ᱟᱨ ᱢᱤᱫᱴᱟᱝ ᱦᱚᱲ ᱜᱮ ᱟᱹᱜᱩ ᱞᱮᱫ ᱛᱟᱦᱮᱱ, ᱢᱟᱱᱮ 60 ᱴᱟᱠᱟ ᱨᱮᱱᱟᱜ ᱡᱮᱨᱚᱠᱥ, ᱵᱷᱟᱹᱵᱤ ᱫᱟᱲᱮᱭᱟᱜ ᱠᱟᱱᱟ ᱯᱮ ᱛᱤᱱᱟᱹᱜ᱾ ᱤᱱᱟᱹ ᱯᱚᱨᱮ ᱵᱟᱵᱟ ᱛᱟᱹᱠᱤᱱ ᱞᱟᱹᱜᱤᱫ ᱠᱟᱹᱡ ᱪᱟᱧ ᱵᱮᱱᱟᱣ ᱠᱮᱜᱼᱟ ᱛᱟᱨᱟᱥᱤᱧ ᱵᱮᱲᱟ᱾ ᱟᱫᱚ ᱵᱟᱵᱟ ᱛᱟᱹᱠᱤᱱ ᱚᱱᱟ ᱪᱟ ᱠᱚᱧ ᱮᱢ ᱵᱟᱲᱟ ᱟᱫ ᱠᱤᱱ ᱛᱮ ᱤᱧ ᱚᱱᱟ ᱡᱚ ᱥᱮᱛᱟᱜ ᱦᱩᱲᱩᱧ ᱦᱮᱰᱮᱡ ᱞᱮᱫ ᱛᱟᱦᱮᱱ, ᱚᱱᱟ ᱦᱩᱲᱩ ᱜᱮ ᱟᱨ ᱫᱩᱥᱨᱟᱹᱧ ᱛᱤᱠᱤ ᱧᱚᱜ ᱠᱮᱜᱼᱟ᱾ ᱟᱨ ᱚᱱᱟ ᱦᱩᱲᱩ ᱛᱤᱠᱤ ᱛᱤᱠᱤ ᱛᱩᱞᱩᱡ ᱜᱮ ᱜᱚᱝᱜᱷᱟ ᱠᱟᱹᱡ ᱤᱧ ᱪᱷᱟᱰᱟᱣ ᱠᱮᱫ ᱠᱚᱣᱟ᱾ ᱤᱨᱤᱞᱤᱧ ᱠᱚᱲᱟ ᱢᱤᱫᱴᱟᱝ ᱮ ᱟᱹᱜᱩ ᱞᱮᱫ ᱠᱚ ᱛᱟᱦᱮᱱ, ᱛᱚ ᱩᱱᱠᱩ ᱜᱚᱝᱜᱷᱟᱧ ᱪᱷᱟᱰᱟᱣᱮᱫ ᱠᱚ ᱛᱟᱦᱮᱱ ᱟᱨ ᱵᱤᱴᱤ ᱦᱚᱸ ᱫᱩᱲᱩᱵ ᱠᱟᱛᱮ ᱩᱱᱠᱩ ᱜᱚᱝᱜᱷᱟ ᱥᱟᱞᱟᱜ ᱮ ᱠᱷᱤᱞᱰᱩ ᱠᱟᱱ ᱛᱟᱦᱮᱱ᱾ ᱛᱚ ᱧᱮᱞᱮ ᱫᱟᱲᱮᱭᱟᱭ ᱠᱟᱱᱟ ᱯᱮ ᱪᱮᱫ ᱞᱮᱠᱟ ᱠᱷᱤᱞᱰᱩ ᱠᱟᱱᱟᱭ᱾ ᱩᱠᱩᱨᱤᱡ ᱛᱤᱡᱩ ᱚᱠᱟᱨᱮ? ᱟᱨ ᱜᱚᱴᱟᱢ ᱞᱟᱭᱤᱱ ᱠᱮᱫ ᱠᱚᱫᱚ, ᱪᱮᱫ ᱞᱮᱠᱟᱭ ᱞᱟᱭᱤᱱ ᱠᱮᱫ ᱠᱚᱣᱟ᱾ ᱟᱨ ᱱᱚᱰᱮ ᱜᱚᱝᱜᱷᱟ ᱠᱚ ᱪᱷᱟᱰᱟᱣ ᱵᱟᱲᱟ ᱠᱟᱛᱮ ᱚᱱᱟ ᱜᱚᱝᱜᱷᱟ ᱨᱮᱱᱟᱜ ᱩᱛᱩ ᱜᱮ ᱵᱮᱱᱟᱣ ᱦᱩᱭᱱᱟ᱾ ᱟᱨ ᱤᱱᱟᱹ ᱯᱚᱨᱮ ᱫᱚ ᱡᱚᱢ ᱵᱟᱲᱟ ᱠᱟᱛᱮ ᱵᱤᱴᱤ ᱟᱭᱳᱭ ᱨᱩᱴᱤ ᱟᱡᱚ ᱟᱫᱮᱭᱟ᱾ ᱛᱚ ᱚᱱᱟ ᱠᱚᱭ ᱡᱚᱢ ᱵᱟᱲᱟ ᱠᱮᱫ ᱛᱮ ᱵᱤᱴᱤ ᱫᱚᱭ ᱡᱟᱹᱯᱤᱫ ᱠᱮᱜᱼᱟ ᱱᱚᱰᱮ᱾ ᱟᱨ ᱤᱧ ᱫᱚ ᱞᱚᱞᱚ ᱫᱟᱜ ᱠᱟᱹᱡ ᱤᱧ ᱧᱩᱭᱮᱫᱼᱟ, ᱪᱮᱫᱟᱜ ᱥᱮ ᱯᱩᱨᱟᱹ ᱛᱚᱱᱴᱤ ᱛᱤᱧ ᱠᱷᱟᱨᱟᱯ ᱟᱠᱟᱱᱟ, ᱯᱩᱨᱟᱹ ᱵᱟᱝ ᱴᱷᱤᱠ ᱜᱤᱧ ᱵᱩᱡᱷᱟᱹᱣᱮᱫᱼᱟ, ᱴᱷᱟᱱᱰᱟ ᱴᱷᱟᱱᱰᱟ ᱜᱮ᱾ ᱟᱨ ᱠᱟᱹᱴᱤᱡ ᱪᱩᱞᱩᱝ ᱤᱧ ᱫᱤᱱ ᱜᱮ ᱯᱟᱨᱮᱧ ᱞᱟᱹᱭᱟ, ᱤᱱᱟᱹ 15 ᱢᱤᱱᱤᱴ ᱜᱟᱱ ᱨᱮᱦᱚᱸ ᱵᱚᱦᱚᱜ ᱨᱮ ᱵᱚᱞᱚᱭᱮᱱ ᱵᱟᱭ ᱵᱚᱞᱚᱭᱮᱱ, ᱛᱚ ᱢᱤᱫ ᱜᱷᱟᱹᱲᱤᱡ ᱫᱚᱧ ᱩᱭᱩᱝ ᱵᱟᱲᱟᱭ ᱜᱮᱭᱟ᱾ ᱡᱟᱦᱟᱱᱟᱜ ᱠᱚᱨᱮ ᱦᱚᱸ ᱯᱟᱞᱮᱱ ᱮᱠᱡᱟᱢ ᱦᱚᱞ ᱠᱚᱨᱮ ᱫᱩᱲᱩᱵ ᱥᱚᱢᱚᱭ ᱠᱚ ᱚᱱᱟ ᱢᱤᱫ ᱜᱷᱟᱹᱲᱤᱡ ᱨᱮᱱᱟᱜ ᱜᱮ ᱡᱟᱦᱟᱱᱟᱜ ᱠᱚ ᱩᱭᱦᱟᱹᱨ ᱛᱟᱦᱮᱱᱟ᱾ ᱛᱚ ᱚᱱᱠᱟ ᱢᱟ ᱥᱚᱢᱵᱷᱚᱵ ᱵᱟᱝᱟ ᱠᱤ ᱦᱚᱸ ᱠᱚᱱᱥᱴᱟᱱᱴ ᱫᱩᱲᱩᱵ ᱟᱛᱮ ᱯᱟᱲᱦᱟᱣ ᱦᱩᱭᱩᱜᱼᱟ᱾ ᱛᱚ ᱵᱟᱭ ᱥᱚᱢᱵᱷᱚᱵ ᱨᱮᱦᱚᱸ ᱤᱱᱟᱹ ᱢᱤᱫᱴᱟᱝ ᱵᱟᱨᱭᱟ ᱫᱤᱱ ᱠᱚ ᱢᱤᱢᱤᱫᱴᱟᱝ ᱨᱮᱦᱚᱸ ᱡᱩᱫᱤᱢ ᱤᱭᱟᱹᱭ ᱠᱷᱟᱱ ᱨᱮᱦᱚᱸ ᱥᱚᱢᱵᱷᱚᱵ ᱜᱮᱭᱟ, ᱠᱤᱪᱷᱤ ᱵᱟᱝ ᱠᱤᱪᱷᱤ ᱵᱚᱦᱚᱜ ᱨᱮ ᱯᱟᱞᱮᱱ ᱵᱚᱞᱚᱱ ᱜᱮᱭᱟ᱾ ᱟᱨ ᱢᱤᱢᱤᱫ ᱡᱚᱠᱷᱟ ᱪᱚᱸᱫᱟ ᱵᱟᱥᱟᱝ ᱥᱚᱢᱚᱭ ᱫᱚ ᱩᱱᱤ ᱟᱰᱰᱟ 247 ᱨᱤᱱᱤᱡ ᱵᱤᱵᱷᱩᱛᱤ ᱥᱟᱨᱟᱜ ᱠᱚᱨᱮᱱᱴ ᱟᱯᱷᱮᱭᱟᱨᱥ ᱠᱚᱧ ᱟᱸᱡᱚᱢ ᱵᱟᱲᱟᱭ ᱜᱮᱭᱟ᱾ ᱛᱚ ᱩᱱᱤᱭᱟᱜ ᱠᱩᱥᱤᱭᱟᱜ ᱧᱚᱜᱚᱜ ᱟᱹᱧ ᱟᱨ ᱚᱸᱰᱮ ᱠᱷᱚᱱ ᱜᱮ ᱯᱨᱟᱭᱤᱧ ᱧᱮᱞ ᱵᱟᱲᱟᱭᱟ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱛᱟᱵᱚᱱ ᱢᱩᱪᱟᱹᱫᱮᱜ ᱟᱹᱧ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾